ᱵᱟᱯᱞᱟ ᱨᱮᱱᱟᱜ ᱠᱟᱛᱷᱟ ᱢᱮᱱᱟᱜᱼᱟ ᱟᱨᱠᱤ, ᱚᱱᱟ ᱫᱚ ᱟᱸᱡᱚᱢ ᱟᱠᱟᱫᱟᱢ ᱯᱟᱥᱮᱡ, ᱤᱫᱤ ᱜᱚᱥᱚ ᱵᱟᱯᱞᱟ᱾ ᱟᱫᱚ ᱤᱫᱤ ᱜᱚᱥᱚ ᱢᱟᱱᱮ ᱚᱱᱟ ᱫᱚ ᱵᱤᱥᱮᱥ ᱠᱟᱭᱛᱮ ᱢᱤᱫᱴᱤᱡ ᱯᱩᱛᱷᱤ ᱨᱮ ᱱᱚᱝᱠᱟ ᱞᱮᱠᱟ ᱢᱤᱫᱴᱤᱡ ᱢᱟᱱᱮ ᱵᱟᱯᱞᱟ ᱨᱮᱱᱟᱜ ᱠᱟᱛᱷᱟᱧ ᱧᱮᱞᱮᱫ ᱛᱟᱦᱮᱱᱟ, ᱚᱞ ᱛᱟᱦᱮᱸ ᱠᱟᱱᱟ᱾ ᱟᱫᱚ ᱚᱱᱟ ᱢᱟᱱᱮ ᱤᱫᱤ ᱜᱚᱥᱚ ᱵᱟᱯᱞᱟ ᱫᱚ ᱱᱚᱝᱠᱟ, ᱚᱱᱮᱠ ᱥᱚᱢᱚᱭ ᱱᱚᱣᱟ ᱤᱫᱤ ᱜᱚᱥᱚ ᱵᱟᱯᱞᱟ ᱫᱚ ᱠᱚ ᱢᱮᱛᱟᱜᱼᱟ ᱤᱫᱤ ᱞᱟᱦᱟ ᱵᱟᱯᱞᱟ᱾ ᱢᱟᱱᱮ ᱤᱫᱤ ᱞᱟᱦᱟ ᱵᱟᱯᱞᱟ ᱫᱚ ᱦᱚᱭᱛᱳ ᱱᱚᱝᱠᱟ ᱦᱩᱭᱱᱟ, ᱦᱩᱭ ᱠᱟᱱᱟ, ᱟᱭᱢᱟ ᱟᱞᱮ ᱞᱮ ᱧᱮᱞ ᱟᱠᱟᱫᱟ, ᱟᱞᱮᱭᱟᱜ ᱜᱷᱟᱨᱚᱸᱡᱽ ᱨᱮᱜᱮ, ᱢᱟᱱᱮ ᱵᱮᱥ ᱠᱚᱭᱮᱠ ᱵᱚᱪᱷᱚᱨ ᱞᱟᱦᱟᱨᱮ ᱱᱚᱝᱠᱟ ᱦᱩᱭ ᱠᱟᱱᱟ, ᱦᱚᱭᱛᱳ ᱠᱩᱥᱤ ᱨᱟᱹᱡᱤ ᱦᱩᱭ ᱠᱟᱱᱟ᱾ ᱟᱫᱚ ᱠᱩᱥᱤ ᱨᱟᱹᱡᱤ ᱦᱩᱭ ᱠᱟᱱᱟ ᱵᱟᱱᱟᱨ ᱯᱟᱦᱴᱟ ᱠᱷᱚᱱ ᱜᱮ, ᱦᱟᱱᱛᱮ ᱠᱚᱲᱟ ᱥᱮᱫ ᱠᱷᱚᱱ, ᱠᱩᱲᱤ ᱥᱮᱫ ᱠᱷᱚᱱ, ᱥᱟᱱᱟᱢ ᱥᱮᱫ ᱜᱮ ᱠᱩᱥᱤ ᱨᱟᱹᱡᱤ ᱦᱩᱭ ᱠᱟᱱᱟ᱾ ᱟᱫᱚ ᱦᱚᱭᱛᱳ ᱪᱮᱫ ᱪᱤᱠᱟᱹᱭᱮᱱᱟ ᱡᱮ ᱠᱩᱥᱤ ᱨᱟᱹᱡᱤ ᱦᱩᱭ ᱠᱟᱱᱟ, ᱱᱚᱛᱮ ᱟᱵᱟᱨ ᱠᱩᱥᱤ ᱨᱟᱹᱡᱤ ᱢᱟ ᱦᱩᱭ ᱠᱟᱱ, ᱢᱮᱱᱠᱷᱟᱱ ᱠᱟᱹᱢᱤ ᱦᱚᱸ ᱢᱟᱨ ᱢᱟᱨ ᱱᱚᱛᱮ ᱟᱥᱟᱲ ᱵᱚᱸᱜᱟ ᱥᱮᱴᱮᱨ ᱟᱠᱟᱱᱟ, ᱪᱟᱥᱵᱟᱥ ᱮᱦᱚᱵᱚᱜᱼᱟ᱾ ᱟᱫᱚ ᱛᱟᱦᱚᱞᱮ ᱠᱟᱹᱢᱤᱭᱟᱱ ᱦᱚᱲ ᱦᱚᱸ ᱚᱱᱠᱟ ᱞᱮᱠᱟ ᱵᱟᱹᱱᱩᱜ ᱠᱟᱜ ᱠᱚᱣᱟ ᱪᱟᱥᱵᱟᱥ ᱠᱟᱹᱢᱤ ᱨᱮᱱ ᱥᱮᱫᱟᱭ ᱫᱚ ᱟᱨᱠᱤ᱾ ᱢᱟᱱᱮ ᱟᱫᱚ ᱪᱮᱫ ᱪᱤᱠᱟᱹᱜ ᱠᱟᱱ ᱛᱟᱦᱮᱱᱟ, ᱟᱫᱚ ᱥᱟᱱᱟᱢ ᱯᱟᱦᱴᱟ ᱠᱷᱚᱱ ᱡᱚᱠᱷᱚᱱ ᱠᱩᱥᱤ ᱨᱟᱹᱡᱤ ᱦᱩᱭ ᱠᱟᱱᱟ, ᱟᱫᱚ ᱚᱲᱟᱜ ᱨᱮ ᱠᱟᱹᱢᱤ ᱠᱚᱦᱚᱸ ᱡᱮᱦᱮᱛᱩ ᱚᱱᱠᱟ ᱦᱚᱭᱛᱳ ᱜᱚᱜᱚ ᱠᱤᱱ ᱵᱩᱲᱦᱤ ᱟᱠᱟᱱᱟ ᱥᱮ ᱚᱱᱠᱟ ᱞᱮᱠᱟ ᱠᱟᱹᱢᱤᱭᱟᱱ ᱦᱚᱲ ᱵᱟᱹᱱᱩᱜ ᱠᱟᱜ ᱠᱚᱣᱟ, ᱟᱫᱚ ᱛᱚᱠᱷᱚᱱ ᱫᱚ ᱵᱟᱹᱦᱩ ᱦᱟᱸᱰᱮ ᱢᱟᱹᱡᱷᱤ ᱯᱟᱨᱟᱱᱤᱠ ᱛᱟᱞᱟᱛᱮ, ᱡᱚᱜᱽ ᱢᱟᱹᱡᱷᱤ, ᱢᱟᱹᱡᱷᱤ ᱯᱟᱨᱟᱱᱤᱠ, ᱚᱱᱟ ᱢᱚᱬᱮ ᱦᱚᱲ ᱡᱟᱦᱟᱸ ᱠᱚ ᱢᱮᱱᱟᱜ ᱠᱚᱣᱟ, ᱢᱚᱬᱮ ᱦᱚᱲ ᱠᱚ ᱪᱟᱞᱟᱜᱼᱟ᱾ ᱟᱫᱚ ᱩᱱᱤ ᱵᱟᱹᱦᱩ ᱠᱚ ᱟᱹᱜᱩ ᱞᱟᱦᱟ ᱦᱟᱛᱟᱲᱮᱭᱟ, ᱟᱹᱜᱩ ᱞᱟᱦᱟᱭᱮᱭᱟ, ᱢᱟᱱᱮ ᱵᱮᱜᱚᱨ ᱵᱟᱯᱞᱟ ᱛᱮᱜᱮ᱾ ᱟᱫᱚ ᱵᱮᱜᱚᱨ ᱵᱟᱯᱞᱟ ᱛᱮᱜᱮ ᱟᱹᱜᱩ ᱞᱟᱦᱟ ᱦᱟᱛᱟᱲᱮᱭᱟ᱾ ᱟᱫᱚ ᱚᱸᱰᱮ ᱛᱟᱦᱮᱸᱭᱮᱱ ᱜᱮ᱾ ᱚᱱᱟ ᱫᱚ ᱵᱟᱨ ᱨᱚᱠᱚᱢ ᱛᱮ ᱦᱩᱭ ᱫᱟᱲᱮᱭᱟᱜᱼᱟ᱾ ᱦᱚᱭᱛᱳ ᱦᱟᱸᱰᱮ, ᱢᱟᱱᱮ, ᱡᱟᱦᱟᱸ ᱚᱠᱛᱮ ᱨᱮᱠᱚ ᱧᱮᱞ ᱠᱩᱥᱤ ᱨᱟᱹᱡᱤ ᱟᱠᱟᱱᱟ, ᱟᱵᱟᱨ ᱦᱚᱭᱛᱳ ᱱᱚᱰᱮ ᱵᱟᱯᱞᱟ ᱦᱚᱸ ᱟᱹᱰᱤ, ᱢᱟᱱᱮ, ᱤᱢᱟᱨᱡᱮᱱᱥᱤ ᱦᱮᱱᱟᱜᱼᱟ᱾ ᱟᱵᱚ ᱵᱟᱨ ᱫᱷᱟᱨᱮ ᱛᱮᱵᱚᱱ ᱵᱟᱯᱞᱟᱜᱼᱟ ᱛᱚ, ᱵᱷᱟᱵᱽᱱᱟ ᱫᱚ ᱯᱨᱚᱛᱷᱚᱢᱚᱛᱚ ᱢᱤᱫ ᱥᱮᱫ ᱛᱮᱫᱚ ᱟᱵᱚ ᱥᱮᱫᱟᱭ ᱵᱚᱱ ᱵᱟᱲᱟᱭ ᱠᱟᱱ ᱛᱟᱦᱮᱱᱟ, ᱠᱚᱲᱟᱭ, ᱢᱟᱱᱮ, ᱦᱟᱨᱟᱭᱮᱱᱟ ᱥᱮ ᱠᱩᱲᱤ, ᱢᱟᱱᱮ, ᱵᱟᱯᱞᱟ ᱞᱟᱹᱠ ᱮᱱᱟ, ᱦᱮᱸ? ᱱᱚᱜᱼᱚ ᱱᱚᱣᱟ ᱠᱟᱨᱚᱱ ᱛᱮᱦᱚᱸ ᱡᱮ ᱠᱚᱲᱟᱭ ᱡᱮᱦᱮᱛᱩ ᱦᱟᱨᱟᱭᱮᱱᱟ, ᱦᱟᱨᱟ ᱵᱩᱨᱩᱭᱮᱱᱟ, ᱟᱫᱚ ᱩᱱᱤ ᱵᱟᱯᱞᱟ ᱢᱤᱫᱴᱮᱡ ᱞᱟᱹᱠᱛᱤ ᱢᱮᱱᱟᱜᱼᱟ᱾ ᱟᱨ ᱢᱤᱫᱴᱮᱡ, ᱢᱟᱱᱮ, ᱥᱟᱱᱟᱢ ᱠᱤᱪᱷᱩ ᱯᱨᱚᱭᱳᱡᱚᱱ ᱵᱷᱤᱛᱛᱤᱠ᱾ ᱟᱨ ᱦᱚᱭᱛᱳ ᱱᱚᱝᱠᱟ ᱞᱮᱠᱟ ᱢᱤᱫᱴᱮᱡ ᱚᱲᱟᱜ ᱨᱮ ᱠᱟᱹᱢᱤ ᱵᱟᱵᱚᱱ ᱥᱟᱢᱵᱲᱟᱣ ᱮᱫᱟ, ᱚᱲᱟᱜ ᱨᱮ ᱠᱟᱹᱢᱤ ᱞᱟᱹᱜᱤᱫ ᱦᱚᱲ ᱵᱟᱹᱱᱩᱜ ᱠᱟᱜ ᱠᱚᱣᱟ, ᱟᱫᱚ ᱱᱚᱜᱼᱚᱭ ᱠᱟᱹᱢᱤ ᱞᱟᱹᱜᱤᱫ ᱜᱮ ᱥᱮᱫᱟᱭ ᱫᱚ ᱟᱫᱚ ᱱᱚᱣᱟ ᱫᱚ ᱢᱤᱫᱴᱤᱡ ᱵᱟᱹᱲᱤᱡ ᱟᱸᱡᱚᱢᱚᱜ ᱠᱟᱱᱟ, ᱟᱵᱚ ᱫᱚ ᱠᱟᱹᱢᱤ ᱞᱟᱹᱜᱤᱫ ᱜᱮ ᱵᱟᱹᱦᱩ ᱵᱚᱱ ᱟᱹᱜᱩᱭᱮᱫ ᱠᱚᱣᱟ᱾ ᱟᱫᱚ ᱡᱩᱫᱤᱭᱳ ᱦᱚᱭᱛᱳ ᱯᱨᱚᱭᱳᱡᱚᱱ ᱞᱮᱠᱟᱜᱮ, ᱠᱤᱱᱛᱩ ᱚᱱᱟ ᱵᱟᱯᱞᱟ ᱫᱚ ᱮᱠᱪᱩᱭᱮᱞᱤ ᱵᱟᱱᱟ ᱦᱚᱲᱟᱜ ᱜᱮ ᱯᱨᱚᱭᱳᱡᱚᱱ ᱠᱟᱱᱟ, ᱞᱟᱹᱠᱛᱤ ᱠᱟᱱᱟ᱾ ᱠᱩᱲᱤᱭᱟᱜ ᱦᱚᱸ ᱡᱮᱢᱚᱱ ᱡᱚᱛᱚᱴᱟ ᱞᱟᱹᱠᱛᱤ, ᱠᱚᱲᱟᱣᱟᱜ ᱦᱚᱸ ᱚᱱᱠᱟ ᱜᱮ ᱞᱟᱹᱠᱛᱤ᱾ ᱦᱮᱸ, ᱟᱫᱚ ᱟᱵᱚ ᱥᱮᱫᱟᱭ ᱫᱚ ᱡᱮ, ᱦᱮᱸ, ᱵᱮᱴᱟ, ᱟᱢ ᱫᱚ ᱦᱟᱨᱟ ᱵᱩᱨᱩᱭᱮᱱᱟ, ᱟᱵᱚ ᱚᱲᱟᱜ ᱨᱮ ᱠᱟᱹᱢᱤ ᱞᱟᱹᱜᱤᱫ ᱦᱚᱲ ᱵᱟᱠᱚ ᱧᱟᱢᱚᱜ ᱠᱟᱱᱟ, ᱟᱫᱚ ᱟᱵᱚ ᱫᱚ ᱠᱟᱹᱲᱢᱤ ᱞᱮᱠᱟ ᱟᱫᱚ ᱵᱚᱱ ᱟᱹᱜᱩᱭᱮᱫ ᱠᱚᱣᱟ᱾ ᱟᱫᱚ ᱱᱚᱣᱟ ᱫᱚ ᱤᱠᱟᱹᱧ ᱠᱷᱚᱡᱚᱜ ᱠᱟᱱᱟ, ᱱᱚᱣᱟ ᱫᱚ ᱦᱩᱭ ᱵᱟᱝ ᱩᱪᱤᱛ ᱠᱟᱱᱟ, ᱱᱚᱜᱼᱚ ᱱᱚᱝᱠᱟ ᱠᱟᱹᱲᱢᱤ ᱞᱮᱠᱟᱛᱮ ᱵᱟᱹᱦᱩ ᱵᱚᱱ ᱟᱹᱜᱩ ᱠᱚᱣᱟ, ᱱᱚᱣᱟ ᱫᱚ ᱵᱟᱝ ᱩᱪᱤᱛ ᱠᱟᱱᱟ᱾ ᱟᱫᱚ ᱱᱚᱣᱟ ᱫᱚ ᱵᱟᱯᱞᱟ ᱢᱟᱱᱮ ᱜᱮ ᱟᱹᱰᱤ ᱥᱟᱹᱜᱩᱱ ᱡᱤᱱᱤᱥ, ᱵᱟᱨᱭᱟ ᱡᱤᱣᱤ ᱨᱮᱱᱟᱜ ᱢᱤᱞᱚᱱ ᱦᱩᱭ ᱦᱚᱪᱚ ᱜᱮ, ᱵᱟᱨᱭᱟ ᱜᱷᱟᱨᱚᱸᱡᱽ ᱨᱮᱱᱟᱜ ᱢᱤᱞᱚᱱ ᱦᱩᱭ ᱦᱚᱪᱚ ᱜᱮ, ᱵᱟᱨᱭᱟ ᱥᱟᱶᱛᱟ ᱨᱮᱱᱟᱜ ᱢᱤᱞᱚᱱ ᱦᱩᱭ ᱦᱚᱪᱚ ᱜᱮ, ᱵᱟᱨᱭᱟ ᱟᱹᱛᱩ ᱨᱮᱱᱟᱜ ᱢᱤᱞᱚᱱ ᱦᱩᱭ ᱦᱚᱪᱚ ᱜᱮ, ᱢᱚᱡᱽ ᱥᱟᱹᱜᱟᱹᱭ ᱛᱮᱭᱟᱨᱚᱜ ᱢᱟ᱾ ᱮᱠᱫᱚᱢ, ᱮᱵᱚᱝ ᱮᱠᱫᱚᱢ᱾ ᱱᱚᱣᱟ ᱟᱨ ᱟᱹᱠᱤᱱ ᱡᱩᱨᱤᱯᱟᱹᱨᱤ ᱛᱟᱞᱟ ᱨᱮᱦᱚᱸ ᱥᱩᱞᱩᱠ ᱥᱟᱹᱜᱟᱹᱭ ᱛᱟᱦᱮᱱ᱾ ᱟᱫᱚ ᱱᱚᱜᱼᱚ ᱱᱚᱣᱟ ᱡᱟᱦᱟᱸᱧ ᱞᱟᱹᱭᱮᱫ ᱛᱟᱦᱮᱸᱫ ᱡᱮ ᱤᱫᱤ ᱜᱚᱥᱚ ᱵᱟᱯᱞᱟ, ᱡᱮ ᱡᱮᱦᱮᱛᱩ ᱚᱲᱟᱜ ᱨᱮ ᱠᱟᱹᱢᱤ ᱰᱷᱮᱨ ᱟᱠᱟᱱᱟ, ᱟᱫᱚ ᱠᱟᱹᱢᱤᱭᱟᱱ ᱦᱚᱲ ᱦᱚᱸ ᱵᱟᱹᱱᱩᱜ ᱠᱟᱜ ᱠᱚᱣᱟ, ᱟᱫᱚ ᱦᱟᱱᱠᱩᱣᱟᱜ ᱦᱚᱭᱛᱳ ᱥᱟᱢᱚᱨᱛᱷᱚ ᱵᱟᱹᱱᱩᱜᱼᱟ, ᱠᱩᱲᱤᱭᱟᱜ ᱦᱳᱠ, ᱠᱚᱲᱟᱣᱟᱜ ᱦᱳᱠ, ᱡᱟᱦᱟᱸᱭᱟᱜ ᱜᱮ, ᱵᱟᱱᱟᱨ ᱯᱟᱦᱴᱟ ᱨᱮᱜᱮ᱾ ᱤᱱᱟᱹ ᱚᱠᱛᱚ ᱨᱮᱫᱚ ᱯᱟᱥᱮᱡ ᱮᱢᱚᱱ ᱢᱤᱫᱴᱮᱡ ᱚᱠᱛᱚ ᱨᱮ ᱥᱮᱴᱮᱨ ᱟᱠᱟᱱᱟ ᱡᱮ ᱱᱤᱛᱚᱝ ᱫᱚ ᱫᱟᱜ ᱡᱟᱹᱲᱤ ᱥᱮᱴᱮᱨ ᱮᱱᱟ, ᱢᱤᱫᱴᱮᱡ ᱫᱚ ᱵᱚᱨᱥᱟ ᱠᱟᱞ ᱢᱤᱫᱴᱮᱡ ᱥᱮᱴᱮᱨ ᱮᱱᱟ, ᱟᱫᱚ ᱱᱤᱭᱟᱹ ᱚᱠᱛᱚ ᱨᱮᱫᱚ ᱯᱟᱥᱮᱡ ᱟᱨ ᱥᱟᱹᱜᱩᱱ ᱵᱟᱯᱞᱟ ᱵᱟᱝ ᱜᱟᱱᱚᱜᱼᱟ᱾ ᱟᱫᱚ ᱚᱱᱟ ᱫᱟᱜ ᱫᱤᱱ ᱥᱮᱴᱮᱨ ᱮᱱ ᱠᱷᱟᱡ, ᱫᱟᱜ ᱡᱟᱹᱯᱩᱫ ᱫᱤᱱ ᱥᱮᱴᱮᱨ ᱮᱱ ᱠᱷᱟᱡ ᱫᱚ ᱟᱫᱚ ᱛᱚᱠᱷᱚᱱ ᱵᱟᱯᱞᱟ ᱨᱮᱱᱟᱜ ᱫᱤᱱ ᱦᱚᱸ ᱵᱟᱹᱱᱩᱜᱼᱟ᱾ ᱟᱨ ᱚᱲᱟᱜ ᱨᱮ ᱠᱟᱹᱢᱤᱭᱟᱱ ᱦᱚᱲ ᱦᱚᱸ ᱞᱟᱹᱠᱛᱤ ᱦᱮᱱᱟᱜ ᱟᱠᱟᱫᱟ, ᱦᱩᱲᱩ ᱨᱚᱦᱚᱭ ᱥᱮ ᱱᱚᱜᱼᱚ ᱱᱚᱣᱟ ᱠᱚ ᱢᱤᱫᱴᱤᱡ ᱤᱭᱟᱹ ᱥᱮᱴᱮᱨ ᱟᱠᱟᱱᱟ᱾ ᱟᱫᱚ ᱚᱱᱟ ᱚᱠᱛᱮ ᱠᱚ ᱟᱹᱜᱩ ᱞᱟᱦᱟ ᱠᱚᱣᱟ᱾ ᱟᱫᱚ ᱟᱹᱜᱩ ᱞᱟᱦᱟ ᱠᱟᱛᱮ ᱫᱚ ᱚᱱᱟ ᱢᱟᱹᱡᱷᱤ ᱯᱟᱨᱟᱱᱤᱠ ᱵᱟᱰᱟᱭ ᱦᱚᱪᱚ ᱠᱟᱛᱮ ᱜᱮ ᱥᱟᱱᱟᱢ ᱢᱤᱫᱴᱤᱡ ᱥᱟᱢᱟᱡᱤᱠ ᱵᱷᱟᱵᱮ ᱛᱮ ᱡᱟᱦᱟᱸ ᱞᱮᱠᱟ ᱤᱭᱟᱹ ᱠᱟᱱᱟ, ᱟᱫᱚ ᱟᱹᱜᱩ ᱞᱟᱦᱟ ᱦᱩᱭᱮᱱ ᱜᱮ ᱚᱱᱠᱟ ᱞᱮᱠᱟ᱾ ᱟᱫᱚ ᱚᱱᱟ ᱫᱚ ᱡᱟᱦᱟᱸᱭ ᱠᱚᱲᱟ ᱚᱲᱟᱜ ᱨᱮ ᱛᱟᱦᱮᱸᱭᱮᱱᱟ, ᱟᱫᱚ ᱠᱚ ᱢᱮᱱᱟ ᱵᱟᱝᱢᱟ, ᱟᱸᱡᱚᱢ ᱠᱟᱛᱷᱟ ᱜᱮ, ᱟᱫᱚ ᱚᱱᱟ ᱫᱚ ᱛᱤᱱᱟᱹᱜ ᱥᱟᱺᱜᱤᱧᱟ ᱟᱨᱠᱤ, ᱚᱱᱟ ᱫᱚ ᱵᱟᱲᱟᱭ ᱵᱟᱹᱱᱩᱜᱼᱟ᱾ ᱟᱫᱚ ᱩᱱᱤ ᱠᱩᱲᱤ ᱡᱮᱦᱮᱛᱩ ᱱᱚᱰᱮ ᱠᱚ ᱟᱹᱜᱩ ᱞᱟᱦᱟᱭᱮᱭᱟ, ᱟᱫᱚ ᱚᱱᱟ ᱫᱚ ᱟᱹᱜᱩ ᱞᱟᱦᱟ ᱵᱟᱯᱞᱟ, ᱟᱫᱚ ᱟᱹᱜᱩ ᱠᱮᱫᱮ ᱠᱚ, ᱟᱵᱟᱨ ᱛᱟᱦᱮᱸᱭᱮᱱᱟᱭ ᱦᱚᱭᱛᱳ ᱚᱱᱟ, ᱢᱟᱱᱮ ᱡᱟᱦᱟᱸ ᱨᱮ ᱵᱟᱯᱞᱟ ᱦᱩᱭᱩᱜᱼᱟ, ᱡᱟᱦᱟᱸᱭ ᱥᱟᱛᱮ ᱵᱟᱯᱞᱟ ᱦᱩᱭᱩᱜᱼᱟ, ᱟᱫᱚ ᱱᱚᱰᱮ ᱦᱚᱭᱛᱳ ᱢᱤᱫ ᱥᱮᱨᱢᱟ ᱛᱟᱭᱚᱢ ᱥᱮ ᱵᱟᱨ ᱥᱮᱨᱢᱟ ᱛᱟᱭᱚᱢ ᱱᱚᱝᱠᱟ ᱦᱚᱸ ᱧᱮᱞ ᱟᱠᱟᱱᱟ᱾ ᱟᱫᱚ ᱛᱟᱦᱮᱸᱭᱮᱱᱟᱭ, ᱛᱟᱦᱮᱸ ᱛᱟᱦᱮᱸ ᱛᱮ, ᱛᱟᱦᱮᱸ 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 ᱛᱮ, ᱟᱫᱚ ᱦᱚᱭᱛᱳ ᱢᱤᱫ ᱥᱮᱨᱢᱟ ᱛᱟᱭᱚᱢ ᱟᱫᱚ ᱡᱚᱠᱷᱚᱱ ᱦᱚᱭᱛᱳ ᱠᱩᱲᱟᱹᱣ ᱡᱩᱲᱟᱹᱣ ᱦᱩᱭᱱᱟ, ᱟᱫᱚ ᱚᱱᱟ ᱛᱟᱭᱚᱢ ᱵᱟᱯᱞᱟ, ᱢᱟᱱᱮ ᱤᱫᱤ ᱜᱚᱥᱚ ᱠᱮᱫᱮᱭᱟᱠᱚ, ᱢᱟᱱᱮ ᱵᱟᱹᱦᱩ ᱠᱩᱲᱤ᱾ ᱟᱫᱚ ᱚᱱᱟᱛᱮ ᱚᱱᱟ ᱫᱚ ᱱᱚᱝᱠᱟ ᱞᱮᱠᱟ ᱵᱟᱝ ᱠᱚ ᱞᱟᱹᱭᱫᱟ, ᱤᱫᱤ ᱜᱚᱥᱚ ᱵᱟᱯᱞᱟ᱾ ᱵᱟᱯᱞᱟᱜᱼᱟ ᱢᱤᱫ ᱥᱮᱨᱢᱟ ᱛᱟᱭᱚᱢ, ᱟᱫᱚ ᱟᱵᱟᱨ ᱚᱱᱟ ᱫᱚ ᱦᱟᱸᱜ, ᱚᱱᱟ ᱦᱩᱭ ᱞᱮᱱᱠᱷᱟᱱ ᱟᱵᱟᱨ ᱦᱟᱸᱜ ᱵᱟᱹᱨᱭᱟᱹᱛ ᱟᱛᱮ ᱜᱮ ᱟᱵᱟᱨ ᱚᱱᱟ ᱫᱚ ᱥᱟᱹᱜᱩᱱ ᱵᱟᱯᱞᱟ ᱞᱟᱹᱜᱤᱫ ᱚᱠᱚᱭ ᱚᱠᱚᱭ ᱫᱚᱠᱚ ᱛᱮᱭᱟᱨᱟ, ᱥᱟᱯᱲᱟᱣ ᱠᱚ᱾ ᱟᱵᱟᱨ ᱱᱚᱝᱠᱟ ᱦᱚᱸ ᱧᱮᱞ ᱟᱠᱟᱱᱟ ᱡᱮ ᱤᱫᱤ ᱞᱟᱦᱟ ᱟᱠᱟᱫᱮᱭᱟ ᱠᱚ ᱵᱟᱹᱦᱩ, ᱟᱨ ᱱᱚᱝᱠᱟ ᱦᱩᱭᱱᱟ, ᱟᱫᱚ ᱜᱤᱫᱟᱹᱨ ᱯᱤᱫᱟᱹᱨ ᱦᱚᱸᱠᱚ ᱦᱩᱭᱱᱟ᱾ ᱟᱫᱚ ᱩᱱ ᱫᱚ ᱟᱫᱚ ᱦᱟᱱᱟ ᱵᱟᱹᱨᱭᱟᱹᱛ ᱟᱛᱮ ᱫᱚ ᱥᱟᱹᱜᱩᱱ ᱵᱟᱯᱞᱟ ᱞᱮᱠᱟ ᱫᱚ ᱵᱟᱝ ᱦᱩᱭᱩᱜᱼᱟ᱾ ᱟᱫᱚ ᱩᱱ ᱫᱚ ᱦᱟᱸᱰᱮ ᱠᱷᱚᱱ ᱢᱟᱹᱡᱷᱤ ᱯᱟᱨᱟᱱᱤᱠ ᱚᱸᱰᱮ ᱥᱟᱱᱟᱢ ᱠᱚ ᱦᱮᱡ ᱮᱱᱟ, ᱡᱚᱜᱽ ᱢᱟᱹᱡᱷᱤ ᱛᱷᱮᱠᱮ ᱥᱩᱨᱩ ᱠᱚᱨᱮ ᱜᱚ ᱵᱟᱵᱟ ᱦᱚᱸ ᱠᱚᱨᱮ ᱯᱮᱲᱟ ᱯᱟᱹᱲᱦᱟᱹ ᱥᱟᱱᱟᱢ ᱠᱚ ᱦᱮᱡ ᱮᱱᱟ ᱠᱚᱲᱟ ᱚᱲᱟᱜ ᱛᱮᱜᱮ᱾ ᱟᱫᱚ ᱠᱚᱲᱟ ᱚᱲᱟᱜ ᱛᱮ ᱦᱮᱡ ᱠᱟᱛᱮ ᱟᱫᱚ ᱱᱚᱰᱮ ᱜᱮ ᱵᱟᱯᱞᱟ ᱫᱚ ᱢᱟᱱᱮ ᱠᱚᱲᱟ ᱚᱲᱟᱜ ᱨᱮᱜᱮ ᱦᱩᱭᱩᱜᱼᱟ᱾ ᱟᱫᱚ ᱡᱟ ᱠᱤᱪᱷᱩ ᱠᱷᱚᱨᱚᱪ ᱠᱷᱚᱨᱪᱟ ᱚᱱᱟ ᱠᱚᱫᱚ ᱥᱟᱱᱟᱢ ᱜᱮ ᱠᱤᱱᱛᱩ ᱠᱚᱲᱟ ᱚᱲᱟᱜ ᱨᱮᱜᱮ ᱠᱚ ᱮᱢᱟ᱾ ᱟᱫᱚ ᱱᱚᱜᱼᱚ ᱱᱚᱣᱟ ᱚᱠᱛᱮ ᱢᱤᱫᱴᱤᱡ ᱞᱟᱸᱫᱟᱣᱟᱱ ᱞᱮᱠᱟᱱ ᱢᱤᱫᱴᱤᱡ ᱡᱤᱱᱤᱥ ᱢᱮᱱᱟᱜᱼᱟ᱾ ᱟᱞᱮ ᱡᱚᱠᱷᱚᱱ ᱠᱷᱩᱵ ᱦᱩᱰᱤᱧ ᱞᱮ ᱛᱟᱦᱮᱸ ᱠᱟᱱᱟ, ᱧᱮᱞ ᱵᱟᱲᱟ ᱟᱠᱟᱱᱟ ᱡᱮ ᱟᱫᱚ ᱟᱛᱳ ᱨᱮᱱᱟᱜ ᱢᱤᱫᱴᱤᱡ ᱜᱷᱚᱴᱚᱱᱟ, ᱡᱮ ᱟᱹᱜᱩ ᱞᱟᱦᱟ ᱦᱩᱭ ᱠᱟᱱ ᱛᱟᱦᱮᱱᱟ᱾ ᱟᱫᱚ ᱵᱟᱯᱞᱟ ᱵᱟᱨ ᱯᱮ ᱥᱮᱨᱢᱟ ᱛᱟᱭᱚᱢ ᱦᱩᱭᱩᱜ ᱠᱟᱱᱟ, ᱵᱟᱨ ᱯᱮ ᱥᱮᱨᱢᱟ ᱛᱟᱭᱚᱢ ᱢᱟᱱᱮ ᱜᱤᱫᱟᱹᱨ ᱯᱤᱫᱟᱹᱨ ᱠᱚ ᱦᱩᱭ ᱟᱠᱟᱱᱟ᱾ ᱟᱫᱚ ᱩᱱ ᱫᱚᱠᱚ ᱢᱮᱱᱟ ᱡᱚᱠᱷᱚᱱ ᱦᱟᱸᱜ ᱵᱟᱯᱞᱟ ᱦᱩᱭᱩᱜ ᱞᱟᱹᱜᱤᱫ, ᱢᱟᱱᱮ ᱦᱟᱸᱰᱮ ᱜᱮ ᱵᱚᱞᱮ ᱥᱟᱱᱟᱢ ᱠᱚ ᱦᱮᱡ ᱟᱠᱟᱱᱟ, ᱠᱩᱲᱤᱭᱟᱜ ᱚᱲᱟᱜ ᱠᱚ ᱦᱮᱡ ᱟᱠᱟᱱᱟ, ᱥᱟᱱᱟᱢ ᱜᱚᱲᱚᱢ ᱵᱩᱲᱦᱤ, ᱠᱩᱲᱤ ᱦᱟᱲᱟᱢ ᱥᱟᱱᱟᱢ ᱠᱚ ᱟᱛᱳ ᱨᱮᱱ ᱦᱚᱲ ᱠᱚ ᱦᱮᱡ ᱟᱠᱟᱱᱟ᱾ ᱟᱫᱚ ᱠᱚ ᱢᱮᱱᱟ ᱚᱱᱟ ᱵᱟᱯᱞᱟ ᱫᱚ ᱵᱟᱝ, ᱜᱤᱫᱽᱨᱟᱹ ᱫᱚ ᱵᱟᱠᱚ ᱧᱮᱞᱟ, ᱜᱤᱫᱽᱨᱟᱹ ᱫᱚ ᱵᱟᱠᱚ ᱧᱮᱞᱟ᱾ ᱟᱫᱚ ᱵᱟᱠᱚ ᱧᱮᱞ ᱦᱚᱪᱚ ᱠᱚᱣᱟ᱾ ᱟᱫᱚ ᱠᱚ ᱪᱤᱠᱟᱹᱭᱟ, ᱩᱱ ᱫᱚ ᱩᱱᱠᱩ ᱡᱟᱦᱟᱸᱭ ᱜᱤᱫᱽᱨᱟᱹ ᱠᱚ ᱦᱩᱭ ᱠᱚᱜᱼᱟ, ᱡᱟᱦᱟᱸ ᱛᱤᱱ ᱢᱟᱨᱟᱝ ᱜᱤᱫᱽᱨᱟᱹ ᱠᱟᱱ ᱜᱮ, ᱡᱮᱦᱮᱛᱩ ᱦᱚᱭᱛᱳ 2 ᱥᱮᱨᱢᱟ ᱛᱟᱭᱚᱢ ᱦᱩᱭᱩᱜ ᱠᱟᱱᱟ, 3 ᱥᱮᱨᱢᱟ ᱛᱟᱭᱚᱢ ᱵᱟᱯᱞᱟ ᱦᱩᱭᱩᱜ ᱠᱟᱱᱟ, ᱟᱫᱚ ᱩᱱ ᱫᱚᱠᱚ ᱢᱮᱱᱟ, "ᱵᱟᱝ, ᱵᱟᱝ, ᱱᱩᱠᱤᱱ ᱜᱤᱫᱽᱨᱟᱹ ᱫᱚ ᱛᱟᱦᱞᱮ ᱢᱟᱱᱮ ᱯᱟᱛᱱᱟ ᱛᱮ ᱦᱟᱹᱨᱩᱵ ᱦᱟᱛᱟᱲ ᱠᱟᱹᱠᱤᱱ ᱯᱮ, ᱜᱤᱫᱽᱨᱟᱹ ᱛᱮ ᱡᱟᱦᱟᱸᱭ ᱦᱮᱱᱟᱜ ᱠᱚ ᱯᱟᱛᱱᱟ ᱨᱮ ᱦᱟᱹᱨᱩᱵ ᱦᱟᱛᱟᱲ ᱛᱟᱠᱚᱣᱟ᱾" ᱟᱫᱚ ᱱᱚᱜᱼᱚ ᱱᱚᱝᱠᱟ ᱢᱟᱱᱮ ᱤᱫᱤ ᱜᱚᱥᱚ ᱵᱟᱯᱞᱟ ᱫᱚ ᱱᱚᱜᱼᱚ ᱱᱚᱝᱠᱟ, ᱡᱮᱦᱮᱛᱩ ᱤᱫᱤ ᱜᱚᱥᱚ ᱥᱟᱶ ᱥᱟᱶᱛᱮ ᱦᱚᱭᱛᱳ ᱟᱨᱦᱚᱸ ᱢᱟᱱᱮ ᱦᱮᱣ ᱦᱚᱵᱚᱨ ᱦᱚᱸ ᱦᱩᱭ ᱠᱚᱜᱼᱟ᱾ ᱟᱫᱚ ᱩᱱ ᱫᱚ ᱡᱚᱠᱷᱚᱱ ᱥᱟᱶᱦᱟ ᱠᱤᱱᱟᱹ, ᱤᱫᱤ ᱞᱟᱦᱟ ᱵᱟᱯᱞᱟ ᱨᱮᱫᱚ, ᱟᱫᱚ ᱛᱚᱠᱷᱚᱱ ᱫᱚ ᱩᱱᱠᱩ ᱜᱤᱫᱟᱹᱨ ᱯᱤᱫᱟᱹᱨ ᱫᱚᱠᱚ ᱦᱟᱹᱨᱩᱵ ᱠᱟᱠᱚᱣᱟ ᱚᱱᱟ ᱯᱟᱛᱱᱟ ᱛᱮ ᱠᱤᱝᱵᱟ ᱡᱟᱦᱟᱱᱟᱜ ᱞᱟᱹᱴᱩ ᱢᱟᱪᱷᱟ ᱢᱩᱪᱩ ᱮᱢᱟᱱ ᱛᱮᱠᱚ ᱦᱟᱹᱨᱩᱵ ᱠᱟᱠᱚᱣᱟ᱾ ᱮᱠᱫᱚᱢ, ᱱᱚᱣᱟ ᱫᱚ ᱜᱷᱟᱱᱴᱟ ᱠᱟᱛᱷᱟ ᱠᱟᱱᱟ, ᱯᱟᱥᱮᱡ ᱠᱷᱟᱱ ᱪᱚ, ᱟᱨ ᱠᱷᱟᱱ ᱫᱚ ᱮᱱᱛᱮᱫ ᱢᱤᱫᱴᱮᱱ ᱜᱤᱫᱽᱨᱟᱹ ᱯᱟᱛᱱᱟ ᱛᱮ ᱦᱟᱹᱨᱩᱵ ᱫᱚ ᱱᱚᱣᱟ ᱫᱚ ᱟᱹᱰᱤ ᱵᱟᱝ ᱥᱟᱹᱨᱤ ᱠᱟᱛᱷᱟ ᱠᱟᱱᱟ ᱱᱚᱣᱟ ᱫᱚ᱾ ᱢᱚᱫᱽᱫᱷᱟ ᱠᱟᱛᱷᱟ ᱦᱩᱭᱩᱜ ᱠᱟᱱᱟ, ᱩᱱᱠᱤᱱ ᱵᱟᱝ ᱧᱮᱞ ᱦᱚᱪᱚ ᱠᱤᱱᱟ᱾ ᱦᱳᱭ, ᱦᱳᱭ᱾ ᱟᱫᱚ ᱚᱱᱟ ᱠᱟᱛᱷᱟ ᱜᱮ, ᱦᱮᱸ, ᱫᱟᱬᱟᱱ ᱠᱚ ᱤᱫᱤ ᱠᱤᱱᱟ ᱥᱮ ᱮᱴᱟᱜ ᱥᱮᱫ ᱠᱚ ᱤᱫᱤ ᱠᱤᱱᱟ, ᱡᱟᱛᱮ ᱟᱞᱚ ᱠᱚ ᱮᱠᱫᱚᱢ, ᱮᱠᱫᱚᱢ᱾ ᱱᱚᱣᱟ ᱫᱚ ᱱᱚᱜᱼᱚ ᱱᱚᱣᱟ᱾ ᱵᱷᱮᱱᱛᱟ ᱛᱮ ᱱᱚᱣᱟ ᱫᱚᱠᱚ ᱞᱟᱹᱭᱮᱫ ᱠᱟᱱᱟ᱾ ᱞᱟᱹᱭ ᱠᱟᱫᱟ᱾ ᱟᱫᱚ ᱱᱚᱣᱟ ᱫᱚ ᱟᱹᱰᱤ, ᱟᱞᱮ ᱦᱚᱸ ᱠᱷᱩᱵ ᱞᱮ ᱞᱟᱸᱫᱟ ᱵᱟᱲᱟᱭᱮᱫ ᱛᱟᱦᱮᱱᱟ ᱡᱮ ᱚᱠᱟ ᱨᱮᱠᱚ ᱦᱟᱹᱨᱩᱵ ᱠᱟᱜ ᱠᱤᱱᱟ, ᱱᱩᱠᱤᱱ ᱜᱤᱫᱽᱨᱟᱹ ᱵᱚᱱ ᱧᱮᱞ ᱞᱮᱠᱤᱱ ᱜᱮ ᱥᱮ ᱚᱠᱟ ᱨᱮᱠᱚ ᱦᱟᱹᱨᱩᱵ ᱠᱟᱜ ᱠᱤᱱᱟ᱾ ᱟᱫᱚ ᱚᱱᱠᱟ ᱜᱮ ᱛᱚᱠᱷᱚᱱ ᱞᱮ ᱧᱮᱞᱚᱜ ᱠᱟᱱᱟ, ᱪᱩᱠᱟᱹ ᱥᱮᱫ ᱨᱮᱠᱚ ᱫᱚᱦᱚ ᱠᱟᱜ ᱠᱤᱱᱟ, ᱵᱟᱠᱚ ᱧᱮᱞ ᱦᱚᱪᱚ ᱟᱹᱠᱤᱱ ᱠᱟᱱᱟ᱾ ᱟᱨ ᱢᱤᱫ ᱨᱚᱠᱚᱢ ᱵᱟᱯᱞᱟ ᱨᱮᱱᱟᱜ ᱠᱟᱛᱷᱟ ᱢᱮᱱᱟᱜᱼᱟ, ᱚᱱᱟ ᱫᱚ ᱵᱷᱤᱢ ᱫᱟ ᱟᱢ ᱦᱚᱸ ᱯᱟᱥᱮᱢ ᱵᱟᱲᱟᱭ ᱜᱮ᱾ ᱱᱚᱣᱟ ᱢᱤᱫᱴᱮᱡ ᱥᱚᱢᱟᱡᱽ ᱨᱮᱱᱟᱜ ᱤᱧ ᱫᱚᱧ ᱢᱚᱱᱮᱭᱟ ᱢᱤᱫᱴᱮᱡ ᱵᱷᱟᱹᱜᱤ ᱢᱤᱫᱴᱮᱡ ᱮᱨᱟᱫᱟ ᱨᱮᱱᱟᱜ ᱢᱤᱫᱴᱮᱡ ᱵᱷᱟᱵᱽᱱᱟ ᱫᱤᱥ ᱦᱩᱫᱤᱥ ᱠᱟᱱᱟ᱾ ᱚᱱᱟ ᱫᱚᱠᱚ ᱢᱮᱱᱟ ᱫᱚᱦᱚ ᱨᱩᱣᱟᱹᱲ ᱵᱟᱯᱞᱟ, ᱥᱮᱢ ᱟᱸᱡᱚᱢ ᱟᱠᱟᱫ ᱜᱮᱭᱟ? ᱮᱠᱫᱚᱢ, ᱮᱠᱫᱚᱢ, ᱦᱮᱸ᱾ ᱫᱚᱦᱚ ᱨᱩᱣᱟᱹᱲ ᱵᱟᱯᱞᱟ, ᱚᱱᱟ ᱫᱚ ᱱᱚᱝᱠᱟ ᱠᱚ ᱞᱟᱹᱭᱟ, ᱦᱚᱭᱛᱳ ᱚᱱᱮᱠ ᱜᱷᱟᱨᱚᱸᱡᱽ ᱨᱮ, ᱟᱭᱢᱟ ᱜᱷᱟᱨᱚᱸᱡᱽ ᱨᱮᱜᱮ ᱦᱚᱭᱛᱳ ᱱᱚᱝᱠᱟ ᱦᱩᱭᱱᱟ ᱡᱮ, ᱢᱟᱱᱮ ᱡᱟᱦᱟᱸᱭ ᱦᱚᱭᱛᱳ ᱵᱟᱹᱦᱩ ᱠᱩᱲᱤ ᱦᱮᱡ ᱮᱱᱟ ᱱᱚᱣᱟ ᱱᱟᱣᱟ ᱜᱷᱟᱨᱚᱸᱡᱽ ᱨᱮ, ᱦᱚᱭᱛᱳ ᱵᱮᱥ ᱠᱤᱪᱷᱩ ᱥᱮᱨᱢᱟ ᱛᱟᱭᱚᱢ, ᱵᱮᱥ ᱠᱤᱪᱷᱩ ᱵᱚᱪᱷᱚᱨ ᱛᱟᱭᱚᱢ ᱦᱚᱭᱛᱳ ᱡᱟᱦᱟᱸ ᱞᱮᱠᱟᱛᱮ ᱩᱱᱤ ᱡᱟᱶᱟᱭᱮ ᱵᱟᱹᱲᱤᱡ ᱮᱱᱟ, ᱡᱟᱦᱟᱸ ᱞᱮᱠᱟᱛᱮ ᱵᱚᱸᱜᱟ ᱛᱟᱞᱟᱭᱮᱱᱟᱭ ᱡᱟᱶᱟᱭ ᱛᱮ᱾ ᱟᱫᱚ ᱚᱱᱟ ᱫᱚ ᱟᱹᱰᱤ ᱫᱩᱠ ᱨᱮᱱᱟᱜ ᱠᱟᱛᱷᱟ ᱠᱟᱱᱟ ᱟᱨᱠᱤ᱾ ᱡᱟᱦᱟᱸᱭ ᱫᱚ ᱱᱟᱣᱟ ᱱᱟᱣᱟ ᱵᱟᱯᱞᱟ ᱦᱩᱭ ᱠᱟᱱ ᱥᱮ ᱵᱟᱨ ᱯᱮ ᱥᱮᱨᱢᱟ ᱛᱟᱭᱚᱢ ᱵᱟᱯᱞᱟ ᱦᱩᱭ ᱠᱟᱱ, ᱡᱟᱦᱟᱸ ᱞᱮᱠᱟ ᱜᱮ, ᱡᱚᱠᱷᱚᱱ ᱜᱮ ᱢᱤᱫᱴᱤᱡ ᱡᱟᱦᱟᱸᱭ ᱱᱚᱝᱠᱟ ᱞᱮᱠᱟ ᱵᱚᱸᱜᱟ ᱛᱟᱞᱟᱜ ᱠᱟᱱᱟ, ᱢᱤᱫᱴᱤᱡ ᱡᱩᱨᱤᱯᱟᱹᱨᱤ ᱛᱟᱞᱟᱨᱮ, ᱵᱤᱥᱮᱥ ᱠᱚᱨᱮ ᱚᱱᱠᱟ ᱵᱟᱯᱞᱟ ᱰᱷᱮᱨ ᱫᱤᱱ ᱵᱟᱝ ᱦᱩᱭ ᱠᱟᱛᱮ, ᱟᱫᱚ ᱱᱚᱜᱼᱚ ᱱᱚᱝᱠᱟ ᱡᱩᱫᱤ ᱜᱷᱚᱴᱚᱱᱟ ᱜᱷᱚᱴᱟᱜᱼᱟ, ᱟᱫᱚ ᱚᱱᱮ ᱚᱱᱟ ᱚᱠᱛᱮ ᱨᱮ ᱪᱮᱫ ᱪᱤᱠᱟᱹᱜᱼᱟ? ᱡᱩᱫᱤ ᱩᱱᱤ ᱠᱚᱲᱟ ᱨᱮᱱ ᱡᱟᱦᱟᱸᱭ ᱵᱚᱸᱜᱟ ᱛᱟᱞᱟᱭᱮᱱ, ᱩᱱᱤ ᱨᱮᱱ ᱡᱩᱫᱤ ᱵᱚᱠᱚᱛ ᱠᱚᱲᱟ ᱮᱢᱟᱱ ᱡᱟᱦᱟᱸᱭ ᱠᱚ ᱛᱟᱦᱮᱱᱟ, ᱟᱫᱚ ᱩᱱᱤ ᱵᱚᱠᱚᱛ ᱠᱚᱲᱟ ᱡᱩᱫᱤ ᱨᱟᱹᱡᱤᱭ ᱛᱟᱦᱮᱱᱟ ᱥᱮ ᱩᱱᱤ ᱵᱟᱹᱦᱩ ᱠᱩᱲᱤ ᱦᱚᱸ ᱡᱩᱫᱤ ᱨᱟᱹᱡᱤᱭ ᱛᱟᱦᱮᱱᱟ, ᱛᱟᱦᱞᱮ ᱩᱱᱤ ᱵᱚᱠᱚᱛ ᱠᱚᱲᱟ ᱨᱮ, ᱢᱟᱱᱮ ᱤᱨᱤᱞ ᱛᱮᱫ ᱠᱚᱲᱟ ᱨᱮᱠᱚ ᱴᱷᱟᱶ ᱮ ᱠᱟᱱ ᱛᱟᱦᱮᱱᱟ᱾ ᱟᱫᱚ ᱱᱚᱜᱼᱚ ᱱᱚᱣᱟ ᱜᱮ ᱟᱨ ᱢᱤᱫ ᱨᱚᱠᱚᱢ ᱢᱟᱱᱮ ᱵᱟᱯᱞᱟ ᱨᱮᱱᱟᱜ ᱢᱤᱫᱴᱮᱡ ᱫᱷᱟᱨᱟ ᱠᱚ ᱞᱟᱹᱭᱫᱟ, ᱚᱠᱚᱭ ᱫᱚᱠᱚ ᱢᱮᱱᱫᱟ ᱫᱚᱦᱚ ᱨᱩᱣᱟᱹᱲ ᱵᱟᱯᱞᱟ᱾ ᱟᱫᱚ ᱟᱨᱦᱚᱸ ᱢᱤᱫᱴᱮᱡ ᱡᱩᱫᱟᱹ ᱴᱟᱨᱢ ᱢᱮᱱᱟᱜᱼᱟ ᱱᱚᱣᱟ ᱵᱟᱠᱷᱨᱟ ᱛᱮ, ᱢᱮᱱᱠᱷᱟᱱ ᱚᱠᱟ ᱚᱠᱟ ᱵᱳᱭ ᱨᱮᱫᱚ ᱢᱤᱫᱴᱮᱡ ᱥᱤᱞ ᱯᱟᱛᱷᱟᱢ ᱨᱮ ᱧᱮᱞᱮᱫ ᱛᱟᱦᱮᱸ, ᱱᱚᱣᱟ ᱫᱚ ᱱᱚᱝᱠᱟᱱᱟᱜ ᱵᱟᱯᱞᱟ ᱫᱚᱠᱚ ᱫᱚᱦᱚ ᱨᱩᱣᱟᱹᱲ ᱵᱟᱯᱞᱟ ᱠᱚ ᱢᱮᱱᱫᱟ᱾ ᱢᱟᱱᱮ ᱠᱷᱟᱡ ᱚᱱᱮᱠ ᱥᱚᱢᱚᱭ ᱪᱮᱫ ᱪᱤᱠᱟᱹᱜᱼᱟ, ᱱᱚᱜᱼᱚ ᱱᱚᱝᱠᱟᱱ ᱫᱚ ᱡᱚᱠᱷᱚᱱ ᱦᱚᱭᱛᱳ ᱵᱚᱸᱜᱟ ᱛᱟᱞᱟᱭᱮᱱᱟᱭ ᱡᱟᱶᱟᱭ ᱛᱮ, ᱟᱫᱚ ᱩᱱᱤ ᱚᱠᱛᱮ ᱩᱱᱤ ᱠᱩᱲᱤᱭᱟᱜ ᱚᱵᱚᱥᱛᱷᱟ ᱫᱚ ᱠᱷᱩᱵ ᱦᱟᱞᱮ ᱰᱟᱞᱮ ᱜᱮ ᱦᱩᱭᱩᱜᱼᱟ᱾ ᱚᱱᱮᱠ ᱥᱚᱢᱚᱭ ᱪᱮᱫ ᱪᱤᱠᱟᱹᱜᱼᱟ, ᱚᱱᱟ ᱡᱟᱶᱟᱭ ᱚᱲᱟᱜ ᱨᱮ ᱟᱹᱰᱤ ᱜᱟᱸᱡᱚᱱ ᱥᱟᱥᱚᱱ ᱱᱚᱜᱼᱚ ᱱᱚᱝᱠᱟ ᱦᱩᱭᱩᱜᱼᱟ᱾ ᱪᱮᱫᱟᱜ ᱥᱮ, ᱪᱮᱫᱟᱜ ᱚᱱᱮᱠ ᱥᱚᱢᱚᱭ ᱦᱟᱱᱦᱟᱨ ᱛᱮ ᱦᱚᱧᱦᱟᱨ ᱛᱮ ᱱᱩᱠᱩ ᱫᱚᱠᱚ ᱢᱮᱱᱟ, "ᱟᱢ ᱠᱷᱟᱹᱛᱤᱨ ᱛᱮ ᱯᱟᱪᱮᱫ ᱱᱚᱝᱠᱟᱭᱮᱱᱟ, ᱟᱢ ᱜᱮᱢ ᱱᱚᱝᱠᱟ ᱠᱮᱫᱮᱧᱟ, ᱟᱢ ᱜᱮᱢ ᱦᱟᱱᱠᱟ ᱠᱮᱫᱮᱧᱟ᱾" ᱟᱫᱚ ᱚᱱᱠᱟ ᱟᱭᱢᱟ ᱨᱚᱠᱚᱢ ᱠᱟᱛᱷᱟ ᱟᱸᱡᱚᱢ ᱦᱩᱭᱩᱜᱼᱟ᱾ ᱟᱫᱚ ᱚᱱᱠᱟ ᱠᱟᱛᱷᱟ ᱟᱸᱡᱚᱢ ᱠᱟᱛᱮ ᱦᱚᱸ ᱟᱭᱢᱟ ᱥᱚᱢᱚᱭ ᱫᱚ ᱛᱟᱦᱮᱱ ᱜᱮ ᱦᱩᱭᱩᱜᱼᱟ᱾ ᱟᱵᱟᱨ ᱱᱚᱝᱠᱟ ᱡᱚᱠᱷᱚᱱ ᱵᱟᱭ ᱥᱟᱦᱟᱣᱟ, ᱥᱮᱛᱟᱜ ᱟᱹᱭᱩᱵ ᱡᱚᱠᱷᱚᱱ ᱱᱚᱜᱼᱚ ᱱᱚᱝᱠᱟ ᱡᱩᱫᱤ ᱠᱚ ᱜᱟᱸᱡᱚᱱᱮᱭᱟ, ᱠᱚᱪᱞᱚᱱ ᱦᱩᱭᱩᱜᱼᱟ, ᱟᱫᱚ ᱛᱚᱠᱷᱚᱱ ᱩᱱᱤ ᱠᱩᱲᱤ ᱫᱚ ᱦᱚᱭᱛᱳ ᱚᱸᱰᱮ ᱫᱚ ᱵᱟᱭ ᱛᱟᱦᱮᱸ ᱫᱟᱲᱮᱭᱟᱜᱼᱟ, ᱜᱚ ᱵᱟᱵᱟ ᱚᱲᱟᱜ ᱛᱮᱭ ᱪᱟᱞᱟᱣ ᱮᱱ ᱜᱮ᱾ ᱟᱫᱚ ᱱᱚᱜᱼᱚ ᱱᱚᱝᱠᱟ ᱛᱚᱠᱷᱚᱱ ᱩᱱᱤ ᱡᱚᱠᱷᱚᱱ ᱜᱚ ᱵᱟᱵᱟ ᱚᱲᱟᱜ ᱮ ᱪᱟᱞᱟᱜᱼᱟ, ᱛᱚᱠᱷᱚᱱ ᱫᱚ ᱩᱱᱤ ᱫᱚ ᱦᱚᱭᱛᱳ ᱪᱷᱟᱹᱰᱣᱤ ᱮᱱᱟᱭ ᱛᱚ, ᱥᱮ ᱨᱮᱰᱤ ᱮᱱᱟᱭ᱾ ᱟᱫᱚ ᱱᱚᱜᱼᱚ ᱱᱚᱝᱠᱟᱱ ᱵᱤᱥᱚᱭ ᱨᱮ ᱡᱩᱫᱤ ᱚᱸᱰᱮ ᱚᱲᱟᱜ ᱨᱮᱱ ᱦᱚᱲ, ᱟᱭᱢᱟ ᱡᱟᱭᱜᱟ ᱨᱮ ᱧᱮᱞ ᱟᱠᱟᱱᱟ, ᱱᱚᱜᱼᱚ ᱱᱚᱝᱠᱟᱱ ᱜᱷᱚᱴᱚᱱᱟ ᱫᱚ ᱜᱷᱚᱴᱟᱣ ᱟᱠᱟᱱᱟ ᱡᱮ ᱡᱚᱠᱷᱚᱱ ᱩᱱᱤ ᱵᱚᱸᱜᱟ ᱛᱟᱞᱟᱭᱮᱱᱟ ᱟᱡ ᱡᱟᱶᱟᱭ ᱛᱮᱫ, ᱛᱚᱠᱷᱚᱱ ᱦᱚᱭᱛᱳ ᱚᱱᱠᱟ ᱞᱮᱠᱟ ᱩᱯᱚᱡᱩᱠᱛᱚ ᱡᱩᱫᱤ ᱤᱭᱟᱹᱭ ᱛᱟᱦᱮᱸᱭᱮᱱᱟ, ᱵᱤᱥᱮᱥ ᱠᱚᱨᱮ ᱢᱟᱱᱮ ᱚᱠᱟ ᱞᱮᱠᱟᱱ ᱠᱚᱲᱟᱭ ᱛᱟᱦᱮᱸᱭᱮᱱᱟ, ᱜᱤᱫᱽᱨᱟᱹ ᱛᱮᱫ ᱠᱚᱲᱟ, ᱮᱵᱚᱝ ᱚᱱᱟ ᱥᱟᱶ ᱥᱟᱶᱛᱮ ᱩᱱᱤ ᱢᱟᱱᱮ ᱵᱟᱹᱦᱩ ᱠᱩᱲᱤ ᱦᱚᱸ ᱡᱩᱫᱤ ᱨᱟᱹᱡᱤᱜᱼᱟ ᱥᱮ ᱟᱡ ᱨᱮᱱ ᱜᱚ ᱵᱟᱵᱟ ᱦᱚᱸᱠᱚ ᱨᱟᱹᱡᱤᱜᱼᱟ, ᱵᱟᱱᱟᱨ ᱯᱟᱦᱴᱟ ᱠᱷᱚᱱ, ᱛᱚᱠᱷᱚᱱ ᱫᱚ ᱩᱱᱤ ᱜᱤᱫᱽᱨᱟᱹ ᱛᱮᱫ ᱠᱚᱲᱟ ᱜᱮ ᱠᱚ ᱴᱷᱟᱶ ᱠᱟᱭᱟ᱾ ᱟᱫᱚ ᱚᱱᱟᱜᱮ ᱫᱚᱦᱚ ᱨᱩᱣᱟᱹᱲ ᱵᱟᱯᱞᱟ ᱞᱮᱠᱟ ᱠᱚ ᱞᱟᱹᱭᱫᱟ᱾ ᱟᱫᱚ ᱱᱚᱣᱟ ᱫᱚ ᱤᱧ ᱢᱤᱫ ᱥᱮᱫ ᱛᱮ ᱤᱧ ᱫᱚᱧ ᱢᱚᱱᱮᱭᱟ ᱱᱚᱣᱟ ᱫᱚ ᱢᱤᱫᱴᱮᱱ ᱟᱵᱚᱣᱟᱜ ᱥᱚᱢᱟᱡᱽ ᱨᱮ ᱟᱹᱰᱤ ᱵᱷᱟᱜᱮ ᱢᱤᱫ ᱫᱤᱠ ᱠᱟᱱᱟ, ᱡᱟᱦᱟᱸ ᱫᱚ ᱢᱤᱫ ᱥᱚᱢᱚᱭ ᱤᱥᱥᱚᱨ ᱪᱚᱱᱫᱨᱚ ᱵᱤᱫᱽᱫᱟᱥᱟᱜᱚᱨ ᱡᱟᱦᱟᱸ ᱵᱤᱫᱷᱚᱵᱟ ᱵᱤᱵᱟᱦᱚ ᱨᱮᱱᱟᱜ ᱠᱟᱛᱷᱟᱭ ᱞᱟᱹᱭᱮᱫ ᱛᱟᱦᱮᱱᱟ, ᱡᱮ ᱥᱟᱹᱨᱤ ᱢᱟᱱᱮ ᱡᱚᱠᱷᱚᱱ ᱩᱱᱠᱩ ᱫᱚ ᱦᱤᱱᱫᱩ ᱥᱚᱢᱟᱡᱽ ᱨᱮ ᱡᱚᱠᱷᱚᱱ ᱡᱟᱦᱟᱸᱭ ᱨᱟᱺᱰᱤᱭᱮᱱᱟ, ᱚᱱᱮᱠ ᱥᱚᱢᱚᱭ ᱫᱚ ᱢᱟᱱᱮ ᱚᱱᱟ ᱞᱟᱦᱟ ᱫᱚ ᱨᱟᱡᱟ ᱨᱟᱢ ᱢᱳᱦᱚᱱ ᱥᱚᱢᱚᱭ ᱫᱚ ᱪᱤᱠᱟᱹᱜ ᱠᱟᱱ ᱛᱟᱦᱮᱱᱟ, ᱚᱸᱰᱮ ᱫᱚ ᱢᱟᱱᱮ ᱩᱱᱤ ᱡᱟᱦᱟᱸᱭ ᱡᱟᱶᱟᱭ ᱛᱮᱫ ᱵᱚᱸᱜᱟ ᱛᱟᱞᱟᱭᱮᱱᱟ, ᱩᱱᱤ ᱥᱟᱶᱛᱮ ᱠᱚ ᱢᱟᱱᱮ ᱨᱟᱯᱟᱜ ᱟᱫᱮ ᱠᱟᱱ ᱛᱟᱦᱮᱱᱟ ᱚᱱᱟ ᱢᱟᱹᱞᱤ ᱯᱚᱲᱟ ᱨᱮ, ᱚᱱᱟ ᱥᱚᱥᱟᱱ ᱨᱮ᱾ ᱟᱫᱚ ᱚᱱᱟ ᱥᱚᱛᱤᱫᱟᱦᱚ ᱯᱨᱚᱛᱷᱟ ᱚᱱᱟ ᱫᱚ ᱩᱱ ᱚᱠᱛᱮ ᱛᱟᱦᱮᱸ ᱠᱟᱱᱟ᱾ ᱟᱫᱚ ᱚᱱᱮ ᱚᱱᱟ ᱠᱚ ᱟᱹᱰᱤ ᱵᱟᱹᱲᱤᱡ ᱡᱤᱱᱤᱥ ᱦᱩᱫᱤᱥ ᱠᱟᱛᱮ ᱜᱮ ᱤᱥᱥᱚᱨ ᱪᱚᱱᱫᱨᱚ ᱵᱤᱫᱽᱫᱟᱥᱟᱜᱚᱨ ᱛᱟᱭᱚᱢ ᱫᱟᱨᱟᱢᱮ ᱢᱮᱱ ᱠᱮᱫᱟ, ᱵᱟᱝ, ᱱᱚᱣᱟ ᱦᱤᱱᱫᱩ ᱥᱚᱢᱟᱡᱽ ᱨᱮᱦᱚᱸ ᱵᱤᱫᱷᱚᱵᱟ ᱵᱤᱵᱟᱦᱚ ᱚᱱᱟ ᱪᱟᱹᱞᱩ ᱞᱮᱱᱠᱷᱟᱱ ᱵᱷᱟᱜᱮᱜᱼᱟ, ᱠᱚᱢ ᱥᱮ ᱱᱩᱠᱩ ᱠᱚᱢ ᱩᱢᱮᱨ ᱨᱮᱱ ᱠᱩᱲᱤ ᱜᱤᱫᱽᱨᱟᱹᱣᱟᱜ ᱢᱤᱫᱴᱮᱱ ᱵᱷᱚᱵᱤᱥᱥᱚᱛ ᱛᱮᱭᱟᱨᱚᱜᱼᱟ᱾ ᱟᱫᱚ ᱩᱱᱤ ᱵᱤᱫᱽᱫᱟᱥᱟᱜᱚᱨ ᱢᱟᱛᱚ 200 ᱵᱚᱪᱷᱚᱨ ᱞᱟᱦᱟ ᱨᱮᱱᱟᱜ ᱠᱟᱛᱷᱟ, ᱠᱤᱱᱛᱩ ᱱᱚᱜᱼᱚ ᱱᱚᱣᱟ ᱥᱤᱥᱴᱮᱢ ᱫᱚ ᱟᱵᱚ ᱥᱚᱢᱟᱡᱽ ᱨᱮᱱᱟᱜ ᱫᱚ ᱟᱹᱰᱤ ᱞᱟᱦᱟ ᱠᱷᱚᱱ, ᱵᱤᱫᱽᱫᱟᱥᱟᱜᱚᱨ ᱠᱷᱚᱱ ᱦᱚᱸ ᱟᱨᱦᱚᱸ ᱠᱚᱭᱮᱠᱥᱚ ᱵᱚᱪᱷᱚᱨ ᱞᱟᱦᱟ, ᱚᱱᱛᱚᱛᱚ ᱯᱚᱠᱠᱷᱮ 500 ᱥᱮ 1000 ᱵᱚᱪᱷᱚᱨ ᱞᱟᱦᱟ ᱠᱷᱚᱱ ᱟᱵᱚ ᱥᱚᱢᱟᱡᱽ ᱨᱮᱫᱚ ᱪᱚᱞ ᱫᱚ ᱢᱮᱱᱟᱜᱼᱟ ᱫᱚᱦᱚ ᱨᱩᱣᱟᱹᱲ ᱵᱟᱯᱞᱟ ᱫᱚ᱾ ᱛᱟᱦᱚᱞᱮ ᱠᱷᱟᱱ ᱟᱵᱚ ᱢᱤᱫᱴᱮᱱ ᱚᱱᱟ ᱡᱤᱱᱤᱥ ᱱᱚᱰᱮ ᱵᱚᱱ ᱧᱮᱞ ᱫᱟᱲᱮᱭᱟᱜᱼᱟ, ᱟᱵᱚ ᱥᱚᱢᱟᱡᱽ ᱵᱷᱟᱵᱽᱱᱟ ᱪᱤᱱᱛᱟᱹ ᱛᱮ ᱫᱤᱥ ᱦᱩᱫᱤᱥ ᱛᱮ ᱟᱹᱰᱤ ᱟᱹᱰᱤ ᱵᱚᱱ ᱞᱟᱦᱟᱣᱟ᱾ ᱮᱴᱟᱜ ᱠᱷᱚᱱ ᱦᱚᱸ ᱩᱱᱠᱩ ᱨᱟᱯᱟᱜ ᱜᱚᱡ ᱮᱫ ᱠᱚ ᱛᱟᱦᱮᱸᱫ ᱠᱚ, ᱡᱟᱶᱟᱭ ᱵᱚᱸᱜᱟ ᱛᱟᱞᱟ ᱥᱟᱶ ᱥᱟᱶᱛᱮ ᱩᱱᱠᱩ ᱡᱟᱶᱟᱭ ᱥᱟᱶᱛᱮ ᱠᱚ ᱨᱟᱯᱟᱜ ᱮᱫ ᱠᱚ ᱛᱟᱦᱮᱸᱫ᱾ ᱢᱮᱱᱠᱷᱟᱱ ᱟᱵᱚ ᱥᱚᱢᱟᱡᱽ ᱫᱚ ᱱᱚᱜᱼᱚ ᱱᱟ ᱫᱚᱦᱚ ᱨᱩᱣᱟᱹᱲ ᱵᱟᱯᱞᱟ ᱥᱮ ᱚᱱᱟ ᱟᱵᱚ ᱵᱚᱱ ᱥᱟᱸᱜᱟ ᱵᱟᱯᱞᱟ ᱡᱟᱦᱟᱸ ᱵᱚᱱ ᱞᱟᱹᱭᱮᱫ, ᱱᱚᱜᱼᱚ ᱱᱚᱣᱟ ᱛᱟᱞᱟᱛᱮ ᱟᱭᱢᱟ ᱟᱭᱢᱟ ᱠᱩᱲᱤ ᱟᱵᱟᱨ ᱱᱟᱣᱟᱛᱮ ᱜᱷᱟᱨᱚᱸᱡᱽ ᱠᱚ ᱵᱟᱹᱭᱥᱟᱹᱣ ᱫᱟᱲᱮᱭᱟᱜᱼᱟ, ᱟᱵᱚᱣᱟᱜ ᱡᱤᱭᱚᱱ ᱠᱚ ᱠᱷᱟᱸᱰᱟᱣ ᱫᱟᱲᱮᱭᱟᱜᱼᱟ᱾ ᱟᱫᱚ ᱱᱚᱣᱟ ᱫᱚ ᱟᱹᱰᱤ ᱢᱤᱫᱴᱤᱡ ᱥᱟᱹᱜᱩᱱ ᱟᱱᱟᱜ ᱵᱷᱟᱵᱽᱱᱟ ᱠᱟᱱᱟ᱾ ᱫᱤᱥ ᱦᱩᱫᱤᱥ ᱟᱱᱟᱜ ᱱᱚᱣᱟ ᱫᱚ ᱡᱤᱱᱤᱥ ᱠᱟᱱᱟ ᱟᱵᱚᱣᱟᱜ ᱥᱚᱢᱟᱡᱽ ᱨᱮ᱾ ᱮᱠᱫᱚᱢ᱾ ᱟᱫᱚ ᱴᱷᱤᱠ ᱟᱢ ᱡᱟᱦᱟᱸ ᱞᱮᱠᱟᱢ ᱞᱟᱹᱭ ᱠᱮᱫᱟ, ᱡᱮ ᱱᱚᱜᱼᱚᱭ ᱩᱱᱤ ᱢᱟᱱᱞᱤᱭᱟ ᱠᱤ ᱩᱱᱤ ᱡᱟᱶᱟᱭ ᱜᱚᱡ ᱮᱱ ᱛᱟᱭᱟ, ᱚᱱᱠᱟ ᱵᱚᱠᱚᱛ ᱛᱮᱫ ᱚᱱᱠᱟ ᱫᱚᱦᱚ ᱥᱮ ᱚᱱᱠᱟ ᱤᱭᱟᱹ ᱛᱟᱦᱮᱸ ᱠᱟᱱ ᱛᱟᱦᱮᱱᱟ᱾ ᱴᱷᱤᱠ ᱱᱚᱣᱟ ᱨᱮᱭᱟᱜ ᱩᱞᱴᱟᱹᱣ ᱱᱟᱠᱷᱟ ᱱᱚᱣᱟ ᱦᱚᱸ ᱧᱮᱞ ᱟᱠᱟᱱᱟ, ᱡᱟᱦᱟᱸ ᱫᱚ ᱱᱚᱣᱟ ᱫᱚ ᱱᱤᱛᱤᱧ ᱧᱮᱞ ᱟᱠᱟᱫᱟᱹᱧ, ᱤᱧᱟᱹᱜ ᱢᱮᱫ ᱛᱮᱦᱚᱸᱧ ᱧᱮᱞ ᱟᱠᱟᱫᱟ᱾ ᱟᱨ ᱥᱮ ᱡᱟᱦᱟᱸᱢ ᱞᱟᱹᱭᱫᱟ, ᱚᱱᱟ ᱚᱱᱠᱟ ᱦᱚᱸ ᱦᱩᱭ ᱠᱟᱱᱟ᱾ ᱦᱩᱭᱩᱜ ᱠᱟᱱᱟ, ᱵᱤᱥᱮᱥ ᱠᱟᱭᱛᱮ ᱦᱚᱭᱛᱳ ᱢᱟᱱᱮ ᱵᱟᱹᱦᱩ ᱠᱩᱲᱤ ᱵᱟᱹᱲᱤᱡ ᱮᱱᱟ, ᱦᱮᱸ, ᱢᱟᱱᱮ ᱵᱟᱹᱦᱩ ᱠᱩᱲᱤ ᱵᱟᱹᱲᱤᱡ ᱮᱱ ᱠᱷᱟᱡ ᱛᱟᱦᱞᱮ ᱛᱚ ᱚᱱᱟ ᱜᱷᱟᱨᱚᱸᱡᱽ ᱥᱟᱛᱮ ᱫᱚ ᱥᱟᱹᱜᱟᱹᱭ ᱫᱚ ᱪᱟᱵᱟᱜ ᱠᱟᱱᱟ᱾ ᱚᱱᱮᱠ ᱥᱚᱢᱚᱭ ᱪᱮᱫ ᱪᱤᱠᱟᱹᱜᱼᱟ ᱡᱮ ᱦᱚᱭᱛᱳ ᱠᱚᱲᱟ ᱫᱚ ᱪᱮᱫ ᱪᱤᱠᱟᱹᱜᱼᱟ, ᱠᱚᱲᱟ ᱫᱚ ᱵᱟᱹᱦᱩᱭ ᱵᱟᱹᱲᱤᱡ ᱞᱮᱱᱠᱷᱟᱱ ᱦᱚᱸ ᱥᱮ ᱪᱷᱟᱹᱰᱣᱤ ᱞᱮᱱᱠᱷᱟᱱ ᱦᱚᱸ ᱟᱵᱚ ᱥᱚᱢᱟᱡᱽ ᱨᱮ ᱚᱸᱰᱮ ᱦᱚᱸ ᱟᱵᱟᱨ ᱚᱱᱟ ᱯᱩᱨᱩᱥᱛᱟᱱᱛᱨᱤᱠ ᱨᱮᱱᱟᱜ ᱠᱟᱛᱷᱟ ᱜᱮ ᱦᱤᱡᱩᱜ ᱠᱟᱱᱟ᱾ ᱠᱚᱲᱟ ᱫᱚᱭ ᱪᱷᱟᱹᱰᱣᱤᱭᱮᱱ ᱥᱮ ᱵᱟᱹᱦᱩᱭ ᱵᱟᱹᱲᱤᱡ ᱮᱱ ᱛᱮ ᱟᱵᱟᱨ ᱚᱱᱮᱠ ᱥᱚᱢᱚᱭ ᱪᱤᱠᱟᱹᱜᱼᱟ, ᱟᱵᱚ ᱫᱚ ᱰᱟᱺᱜᱩᱣᱟᱹ ᱫᱚᱵᱚᱱ ᱵᱟᱯᱞᱟ ᱫᱟᱲᱮᱭᱟᱠᱚᱣᱟ, ᱢᱮᱱᱠᱷᱟᱱ ᱠᱩᱲᱤᱭᱟᱜ ᱫᱚ ᱚᱱᱮ ᱚᱱᱟ ᱥᱠᱳᱯ ᱵᱟᱹᱱᱩᱜᱼᱟ᱾ ᱟᱫᱚ ᱚᱱᱟ ᱫᱚ ᱚᱠᱟ ᱞᱮᱠᱟ ᱪᱚ ᱟᱵᱚ ᱥᱟᱶᱛᱟ ᱨᱮᱱᱟᱜ ᱢᱤᱫᱴᱮᱡ ᱵᱮᱵᱟᱹᱲᱤᱡ ᱢᱤᱫᱴᱮᱡ ᱡᱤᱱᱤᱥ ᱠᱟᱱᱟ ᱱᱚᱣᱟ ᱫᱚ, ᱡᱮ ᱠᱚᱲᱟ ᱠᱷᱟᱱ ᱫᱚ ᱢᱚᱴᱟᱢᱩᱴᱤ ᱰᱟᱺᱜᱩᱣᱟᱹ ᱛᱮ ᱪᱷᱟᱹᱰᱣᱟᱹ ᱠᱮᱫ ᱨᱮᱦᱚᱸ ᱥᱮ ᱟᱡ ᱵᱟᱹᱦᱩ ᱵᱟᱹᱲᱤᱡ ᱠᱮᱫ ᱨᱮᱦᱚᱸ ᱟᱵᱟᱨ ᱰᱟᱺᱜᱩᱣᱟᱹ ᱛᱮᱵᱚᱱ ᱵᱟᱯᱞᱟ ᱫᱟᱲᱮᱣᱟᱭ ᱠᱟᱱᱟ᱾ ᱢᱟᱱᱮ ᱟᱵᱚ ᱫᱚ ᱱᱚᱜᱼᱚ ᱱᱚᱣᱟ ᱡᱟᱭᱜᱟ ᱨᱮ ᱢᱟᱱᱮ ᱴᱷᱤᱠ ᱢᱟᱱᱮ ᱦᱤᱱᱫᱩ ᱥᱚᱢᱟᱡᱽ ᱨᱮᱱᱟᱜ ᱢᱤᱫᱴᱮᱡ ᱵᱟᱹᱲᱤᱡ ᱡᱤᱱᱤᱥ ᱵᱚᱱ ᱦᱟᱛᱟᱣ ᱠᱟᱫᱟ᱾ ᱚᱛᱷᱚᱪᱚ ᱠᱩᱲᱤ ᱡᱚᱠᱷᱚᱱ ᱮ ᱪᱷᱟᱹᱰᱣᱤᱭᱮᱱᱟ ᱥᱮ ᱡᱟᱦᱟᱸ ᱞᱮᱠᱟᱭ ᱨᱟᱺᱰᱤᱭᱮᱱᱟ, ᱩᱱᱤ ᱫᱚ ᱟᱨ ᱟᱨᱦᱚᱸ ᱢᱚᱸᱡᱽ ᱛᱮ ᱱᱟᱯᱟᱭ ᱛᱮᱫᱚ ᱵᱟᱵᱚᱱ, ᱥᱟᱹᱜᱩᱱ ᱵᱟᱯᱞᱟ ᱫᱚ ᱵᱟᱵᱚᱱ ᱠᱚᱨᱟᱣ ᱫᱟᱲᱮᱭᱟᱜ ᱠᱟᱱᱟ᱾ ᱟᱨ ᱚᱸᱰᱮ ᱫᱚ ᱛᱚᱠᱷᱚᱱ ᱫᱚ ᱵᱚᱸᱜᱟ ᱫᱩᱞᱟᱹᱲ ᱨᱮᱱᱟᱜ ᱠᱟᱛᱷᱟ ᱫᱚ ᱵᱟᱵᱚᱱ ᱫᱤᱥᱟᱹ ᱧᱟᱢ ᱮᱫᱟ᱾ ᱦᱳᱭ, ᱦᱳᱭ᱾ ᱟᱫᱚ ᱱᱚᱜᱼᱚᱭ ᱮᱢ ᱞᱟᱹᱭ ᱠᱮᱫ ᱱᱚᱝᱠᱟ ᱜᱮ ᱥᱤᱵᱩᱫᱟ, ᱢᱤᱫᱴᱮᱱ ᱱᱚᱝᱠᱟᱱ ᱜᱷᱚᱴᱚᱱᱟ ᱫᱚ ᱵᱟᱝ ᱠᱟᱱᱟ, ᱱᱚᱣᱟ ᱫᱚ ᱮᱠᱫᱚᱢ ᱥᱟᱹᱨᱤᱱᱟᱜ ᱠᱟᱱᱟ᱾ ᱟᱫᱚ ᱥᱟᱹᱨᱤᱭᱟᱜ ᱠᱟᱛᱷᱟ ᱜᱮ ᱛᱟᱭᱱᱚᱢ ᱛᱮᱫᱚ ᱚᱱᱟ ᱫᱚ ᱜᱷᱚᱴᱚᱱᱟ ᱨᱩᱯ ᱨᱮ ᱦᱤᱡᱩᱜ ᱠᱟᱱᱟ ᱥᱮ ᱠᱟᱹᱦᱱᱤ ᱨᱩᱯ ᱨᱮ ᱦᱤᱡᱩᱜ ᱠᱟᱱᱟ᱾ ᱢᱟᱱᱮ ᱵᱟᱯᱞᱟ ᱵᱟᱹᱦᱩ ᱠᱤᱪᱷᱩ ᱫᱤᱱ ᱥᱚᱝᱥᱟᱨ ᱠᱟᱛᱮ ᱪᱮᱫ ᱞᱮᱠᱟ ᱛᱮᱪᱚ ᱟᱹᱠᱤᱱ ᱠᱤᱱ ᱟᱯᱟᱱ ᱟᱹᱯᱤᱱ ᱮᱱᱟ᱾ ᱤᱱᱟᱹ ᱠᱟᱛᱮ ᱟᱨᱦᱚᱸ ᱚᱠᱟ ᱞᱮᱠᱟ ᱨᱮᱪᱚ ᱮᱴᱟᱜ ᱤᱭᱟᱹ ᱧᱟᱢ ᱠᱮᱫᱮᱭᱟᱭ, ᱫᱚᱦᱚ ᱠᱮᱫᱮᱭᱟᱭ᱾ ᱢᱟᱱᱞᱤᱭᱟ ᱠᱤ ᱩᱱᱤ ᱵᱟᱹᱲᱤᱡ ᱮᱱ ᱠᱷᱟᱱ ᱟᱨᱦᱚᱸ ᱡᱟᱦᱟᱸᱭ ᱵᱟᱯᱞᱟ ᱵᱟᱹᱦᱩ ᱠᱟᱱᱟᱭ, ᱵᱩᱴᱠᱤ ᱮᱨᱟ ᱟᱨᱠᱤ, ᱩᱱᱤ ᱟᱨᱦᱚᱸᱭ ᱟᱹᱜᱩ ᱨᱩᱣᱟᱹᱲ ᱮᱫᱮ ᱠᱟᱱᱟ᱾ ᱪᱷᱩᱴᱠᱤ ᱜᱚᱡ ᱮᱱ ᱠᱷᱟᱱ ᱟᱨᱦᱚᱸ ᱵᱩᱴᱠᱤ ᱟᱹᱜᱩ ᱨᱩᱣᱟᱹᱲ ᱮᱫᱮ ᱠᱟᱱᱟ᱾ ᱱᱚᱣᱟ ᱦᱚᱸ ᱯᱟᱥᱮᱡ ᱱᱚᱣᱟ ᱫᱚᱦᱚ ᱨᱩᱣᱟᱹᱲ ᱨᱮᱜᱮ ᱯᱟᱥᱮᱡ ᱠᱷᱟᱱ ᱪᱚᱝ ᱢᱮᱥᱟᱞᱚᱜ ᱠᱟᱱᱟ, ᱥᱮ ᱱᱚᱣᱟ ᱫᱚ ᱛᱷᱚᱲᱟ ᱡᱩᱫᱟᱹ ᱧᱚᱜ ᱜᱮᱭᱟ? ᱦᱮᱸ, ᱚᱱᱟ ᱫᱚ ᱟᱵᱟᱨ ᱚᱱᱟ ᱦᱚᱸ ᱫᱚᱦᱚ ᱨᱩᱣᱟᱹᱲ ᱨᱮᱱᱟᱜ ᱞᱮᱠᱟᱜᱮ᱾ ᱟᱫᱚ ᱚᱱᱟ ᱫᱚ ᱟᱥᱚᱞᱮ ᱱᱚᱝᱠᱟ ᱞᱮᱠᱟᱱ ᱵᱮᱯᱟᱨ ᱠᱟᱱᱟ᱾ ᱢᱚᱫᱽᱫᱟ ᱠᱟᱛᱷᱟ ᱦᱩᱭᱩᱜ ᱠᱟᱱᱟ, ᱥᱟᱱᱟᱢ ᱜᱮ ᱦᱩᱭᱩᱜ ᱠᱟᱱᱟ, ᱢᱤᱫᱴᱮᱡ ᱡᱩᱫᱤ ᱡᱟᱦᱟᱸ ᱞᱮᱠᱟ ᱜᱮ, ᱡᱟᱦᱟᱸ ᱞᱮᱠᱟ ᱛᱟᱞᱟ ᱛᱮᱠᱤᱱ ᱧᱟᱯᱟᱢᱮᱱᱟ, ᱟᱵᱟᱨ ᱡᱩᱫᱤ ᱜᱷᱟᱨᱚᱸᱡᱽ ᱠᱤᱱ ᱢᱚᱸᱡᱽ ᱠᱤᱱ ᱥᱟᱡᱟᱣ ᱨᱩᱣᱟᱹᱲᱟ, ᱛᱟᱦᱚᱞᱮ ᱠᱷᱟᱱ ᱜᱮ ᱚᱱᱟᱜᱮ ᱟᱹᱠᱤᱱ ᱵᱷᱤᱛᱨᱤ ᱢᱤᱞᱚᱱ, ᱟᱹᱠᱤᱱ ᱵᱷᱤᱛᱨᱤ, ᱜᱷᱟᱨᱚᱸᱡᱽ ᱵᱷᱤᱛᱨᱤ ᱨᱮ ᱢᱤᱞᱚᱱ, ᱟᱵᱟᱨ ᱟᱠᱚ ᱵᱷᱤᱛᱨᱤ ᱨᱮ, ᱥᱟᱶᱛᱟ ᱵᱷᱤᱛᱨᱤ ᱨᱮ ᱡᱩᱫᱤ ᱟᱨᱦᱚᱸ ᱱᱟᱭᱛᱮ ᱱᱟᱯᱟᱭ ᱛᱮᱠᱤᱱ ᱡᱤᱭᱚᱱ ᱠᱤᱱ ᱠᱷᱟᱸᱰᱟᱣ ᱫᱟᱲᱮᱭᱟᱜᱼᱟ, ᱱᱚᱣᱟ ᱜᱮ ᱦᱩᱭᱩᱜ ᱠᱟᱱᱟ ᱢᱩᱫᱽᱫᱟ, ᱟᱥᱚᱞ ᱠᱟᱛᱷᱟ ᱫᱚ ᱦᱩᱭᱩᱜ ᱠᱟᱱᱟ᱾ ᱟᱫᱚ ᱚᱱᱟ ᱥᱟᱶ ᱫᱚᱦᱚ ᱨᱩᱣᱟᱹᱲ ᱞᱮᱠᱟ ᱜᱮ ᱦᱩᱭᱩᱜ ᱠᱟᱱᱟ ᱡᱮ ᱦᱮᱸ, ᱩᱱᱤ ᱢᱟᱱᱮ ᱟᱵᱟᱨ ᱠᱤᱱ, ᱚᱱᱟ ᱫᱚ ᱟᱵᱟᱨ ᱧᱟᱯᱟᱢ ᱨᱩᱣᱟᱹᱲ ᱵᱟᱯᱞᱟ ᱞᱮᱠᱟ ᱚᱱᱟ ᱫᱚ ᱞᱟᱹᱭ ᱜᱟᱱᱚᱜᱼᱟ ᱟᱨᱠᱤ᱾ ᱟᱢ ᱡᱟᱦᱟᱸᱢ ᱞᱟᱹᱭ ᱠᱮᱫ, ᱚᱱᱟ ᱫᱚ ᱧᱟᱯᱟᱢ ᱨᱩᱣᱟᱹᱲ, ᱦᱮᱸ? ᱟᱪᱪᱷᱟ᱾ ᱡᱮ ᱦᱚᱭᱛᱳ ᱚᱱᱟ ᱟᱨ ᱢᱤᱫ ᱫᱷᱟᱨᱟ ᱦᱚᱸ ᱞᱟᱹᱭ ᱜᱟᱱᱚᱜᱼᱟ, ᱡᱮᱦᱮᱛᱩ ᱵᱟᱯᱟᱜ ᱞᱮᱱᱟ ᱠᱤᱱ, ᱟᱫᱚ ᱪᱮᱫ ᱪᱚ ᱪᱤᱠᱟᱹᱭᱮᱱ, ᱟᱵᱟᱨ ᱱᱟᱣᱟ ᱛᱮᱠᱤᱱ ᱵᱟᱯᱞᱟᱭᱮᱱᱟ, ᱦᱟᱹᱱᱤ ᱦᱚᱸ ᱦᱚᱭᱛᱳ ᱵᱟᱯᱞᱟ ᱞᱮᱱ ᱜᱮᱭᱟ, ᱱᱩᱭ ᱦᱚᱸᱭ ᱵᱟᱯᱞᱟ ᱞᱮᱱ ᱜᱮᱭᱟ᱾ ᱟᱫᱚ ᱟᱹᱠᱤᱱᱟᱜ ᱮᱠᱥᱯᱤᱨᱤᱭᱮᱱᱥ ᱟᱨᱦᱚᱸ ᱚᱸᱰᱮ ᱡᱟᱦᱟᱸ ᱠᱟᱨᱚᱱ ᱛᱮᱠᱤᱱ ᱵᱤᱪᱪᱷᱮᱫ ᱞᱮᱱᱟ, ᱵᱟᱯᱟᱜ ᱞᱮᱱᱟ, ᱚᱱᱟ ᱨᱮ ᱟᱵᱟᱨ ᱦᱟᱹᱱᱤ ᱦᱚᱭᱛᱳ ᱠᱩᱲᱤ ᱦᱚᱸ ᱟᱨ ᱮᱴᱟᱜ ᱨᱮᱭ ᱴᱷᱟᱶ ᱞᱮᱱᱟ, ᱱᱩᱭ ᱠᱚᱲᱟ ᱦᱚᱸ ᱮᱴᱟᱜ ᱨᱮᱭ ᱴᱷᱟᱶ ᱞᱮᱱᱟ, ᱢᱮᱱᱠᱷᱟᱱ ᱜᱚᱡ ᱜᱚᱯᱚᱡ ᱢᱮ, ᱦᱚᱭᱛᱳ ᱜᱚᱡ ᱮᱱᱟᱭ ᱥᱮ ᱡᱟᱶᱟᱭ ᱛᱮᱫ ᱥᱮ ᱵᱟᱹᱦᱩ ᱛᱮᱫ ᱜᱚᱡ ᱮᱱᱟ, ᱚᱱᱟ ᱦᱚᱸ ᱦᱩᱭ ᱫᱟᱲᱮᱭᱟᱜᱼᱟ᱾ ᱥᱮ ᱟᱵᱟᱨ ᱚᱸᱰᱮ ᱨᱮᱱᱟᱜ ᱚᱵᱷᱤᱜᱽᱜᱚᱛᱟ ᱟᱨᱦᱚᱸ ᱵᱟᱹᱲᱤᱡ, ᱚᱱᱟ ᱠᱷᱟᱹᱛᱤᱨ ᱛᱮᱦᱚᱸ ᱦᱩᱭ ᱫᱟᱲᱮᱭᱟᱜᱼᱟ᱾ ᱟᱫᱚ ᱚᱱᱟᱨᱮ ᱡᱚᱠᱷᱚᱱ ᱟᱵᱟᱨ ᱠᱤᱱ ᱱᱩᱠᱤᱱᱟᱜ ᱫᱤᱥ ᱦᱩᱫᱤᱥ ᱢᱤᱞᱟᱹᱣ ᱠᱟᱛᱮ ᱥᱮᱫᱟᱭ ᱫᱩᱞᱟᱹᱲ ᱫᱩᱯᱩᱞᱟᱹᱲ ᱥᱟᱹᱜᱟᱹᱭ ᱫᱤᱥᱟᱹ ᱧᱟᱢ ᱠᱟᱛᱮ ᱟᱵᱟᱨ ᱡᱚᱠᱷᱚᱱ ᱠᱤᱱ ᱧᱟᱯᱟᱢᱚᱜᱼᱟ, ᱟᱫᱚ ᱚᱱᱟ ᱫᱚ ᱧᱟᱯᱟᱢ ᱨᱩᱣᱟᱹᱲ ᱵᱟᱯᱞᱟ ᱞᱮᱠᱟ ᱵᱚᱱ ᱯᱟᱥᱮᱡ ᱞᱟᱝ ᱞᱟᱹᱭ ᱫᱟᱲᱮᱭᱟᱜᱼᱟ᱾ ᱦᱩᱭ ᱫᱟᱲᱮᱭᱟᱜᱼᱟ᱾ ᱦᱮᱸ᱾ ᱥᱮ ᱟᱵᱟᱨ ᱱᱟᱹᱭ ᱱᱟᱞᱟ ᱫᱟᱜ ᱞᱮᱠᱟ ᱠᱤᱱ, ᱢᱟᱱᱮ, ᱮᱠᱫᱚᱢ ᱟᱰᱟᱠ ᱰᱟᱵᱟᱠ ᱠᱤᱱ ᱧᱟᱯᱟᱢ ᱨᱩᱣᱟᱹᱲ ᱮᱱᱟ ᱟᱨᱠᱤ᱾ ᱟᱫᱚ ᱚᱱᱟ ᱫᱚ ᱫᱚᱦᱚ ᱨᱩᱣᱟᱹᱲ ᱦᱚᱸᱢ ᱞᱟᱹᱭᱟ ᱥᱮ ᱧᱟᱯᱟᱢ ᱨᱩᱣᱟᱹᱲ ᱞᱮᱠᱟ? ᱚᱱᱟ ᱫᱚ ᱧᱟᱯᱟᱢ ᱨᱩᱣᱟᱹᱲ ᱞᱮᱠᱟ ᱜᱮ ᱦᱩᱭᱩᱜ ᱠᱟᱱᱟ᱾ ᱦᱮᱸ, ᱢᱟᱱᱮ ᱵᱟᱱᱟᱨ ᱜᱮ ᱦᱤᱡᱩᱜ ᱠᱟᱱᱟ, ᱫᱚᱦᱚ ᱨᱩᱣᱟᱹᱲ ᱦᱚᱸ᱾ ᱟᱫᱚ ᱚᱠᱟᱴᱟᱜ ᱛᱩᱞᱟᱹᱡᱚᱠᱷᱟ ᱴᱷᱤᱠ ᱜᱟᱱᱚᱜᱼᱟ, ᱚᱱᱟ ᱫᱚ ᱟᱵᱚᱨᱮᱱ ᱚᱰᱤᱭᱮᱱᱥ ᱠᱚ ᱤᱭᱟᱹ ᱫᱟᱲᱮᱭᱟᱜᱼᱟ᱾ ᱤᱧᱟᱹᱜ ᱦᱩᱫᱤᱥ ᱫᱚ ᱧᱟᱯᱟᱢ ᱨᱩᱣᱟᱹᱲ ᱜᱮᱞᱟᱝ ᱞᱟᱹᱭ ᱞᱮᱠᱷᱟᱱ ᱯᱟᱥᱮᱡ ᱴᱷᱤᱠᱚᱜᱼᱟ, ᱪᱮᱫᱟᱜ ᱥᱮ ᱯᱷᱤᱨ ᱠᱤᱱ ᱧᱟᱯᱟᱢ ᱨᱩᱣᱟᱹᱲ ᱮᱱᱟ ᱛᱚ᱾ ᱦᱳᱭ, ᱦᱳᱭ᱾ ᱟᱫᱚ ᱚᱱᱟ ᱦᱤᱥᱟᱹᱵ ᱛᱮ ᱤᱧ ᱫᱩᱧ ᱢᱟᱱᱮ ᱚᱱᱟ ᱫᱚ ᱧᱟᱯᱟᱢ ᱨᱩᱣᱟᱹᱲ ᱵᱟᱯᱞᱟ ᱞᱮᱠᱟ ᱜᱮ᱾ ᱟᱫᱚ ᱚᱱᱟ ᱨᱮᱫᱚ ᱠᱳᱱᱳ ᱚᱱᱩᱥᱴᱷᱟᱱ ᱥᱮ ᱟᱱᱩᱥᱴᱷᱟᱱᱤᱠ ᱵᱷᱟᱵᱮ ᱫᱚ ᱟᱨ ᱪᱮᱫ ᱞᱮᱠᱟ ᱜᱮ ᱤᱭᱟᱹ ᱫᱚ ᱵᱟᱹᱱᱩᱜᱼᱟ᱾ ᱵᱟᱝ, ᱵᱟᱝ᱾ ᱪᱮᱫᱟᱜ ᱥᱮ ᱥᱮᱫᱟᱭ ᱩᱱᱤ ᱟᱡᱨᱮᱱ ᱵᱟᱹᱦᱩᱭ ᱛᱟᱦᱮᱸ ᱠᱟᱱᱟ, ᱩᱱᱤ ᱦᱚᱸ ᱟᱡᱨᱮᱱ ᱡᱟᱶᱟᱭ ᱛᱟᱦᱮᱸ ᱠᱟᱱᱟ᱾ ᱟᱫᱚ ᱟᱹᱠᱤᱱ ᱠᱤᱱ ᱢᱟᱱᱟᱣ ᱵᱟᱛᱟᱣ ᱞᱮᱠᱷᱟᱱ ᱜᱷᱟᱨᱚᱸᱡᱽ ᱠᱚ ᱢᱟᱱᱟᱣ ᱵᱟᱛᱟᱣᱟ᱾ ᱟᱨ ᱤᱛᱤᱢᱚᱫᱽᱫᱷᱮ ᱟᱭᱢᱟ ᱥᱚᱢᱚᱭ ᱚᱠᱛᱚ ᱵᱤᱛᱟᱹᱣ ᱠᱚᱜᱼᱟ ᱛᱚ, ᱟᱫᱚ ᱟᱛᱳ ᱨᱮᱱ ᱦᱚᱲ ᱦᱚᱸ ᱟᱨ ᱚᱱᱟ ᱩᱱᱠᱤᱱ ᱟᱛᱮ ᱫᱚ ᱟᱨ ᱰᱷᱮᱨ ᱠᱟᱭᱛᱮ ᱟᱥᱟ ᱵᱷᱚᱨᱥᱟ ᱫᱚ ᱵᱟᱝ ᱛᱟᱦᱮᱱᱟ ᱡᱮ ᱱᱟᱣᱟ ᱛᱮᱠᱤᱱ ᱵᱟᱯᱞᱟᱜᱼᱟ ᱫᱷᱟᱢ ᱫᱷᱩᱢ ᱠᱚᱨᱮ, ᱱᱚᱣᱟ ᱫᱚ ᱵᱟᱝ᱾ ᱟᱫᱚ ᱯᱷᱚᱨᱢᱟᱞᱤᱴᱤᱥ ᱦᱚᱭᱛᱳ ᱤᱭᱟᱹ ᱠᱟᱛᱮ, ᱵᱟᱨᱭᱟ ᱟᱛᱳ ᱨᱮᱱ ᱢᱟᱹᱡᱷᱤ ᱯᱟᱨᱟᱱᱤᱠ ᱵᱟᱰᱟᱭ ᱦᱚᱪᱚ ᱠᱟᱛᱮ ᱟᱵᱟᱨ ᱠᱤᱱ, ᱟᱹᱞᱤᱧ ᱟᱵᱟᱨ ᱞᱤᱧ ᱧᱟᱯᱟᱢ ᱨᱩᱣᱟᱹᱲᱮᱱᱟ, ᱟᱵᱟᱨ ᱞᱤᱧ ᱜᱷᱟᱨᱚᱸᱡᱽ ᱞᱤᱧ ᱛᱚᱞ ᱨᱩᱣᱟᱹᱲᱟ᱾ ᱟᱫᱚ ᱱᱚᱜᱼᱚ ᱱᱚᱝᱠᱟ ᱢᱤᱫᱴᱮᱡ ᱵᱤᱥᱚᱭ ᱡᱟᱦᱟᱸ ᱜᱮ᱾